ᱥᱟᱞᱟᱜ ᱡᱚᱦᱟᱨ᱾ ᱤᱧ ᱥᱟᱨᱱᱟ ᱫᱷᱚᱨᱚᱢ ᱜᱩᱨᱩ ᱪᱮᱞᱟ ᱥᱩᱥᱤᱞ ᱢᱩᱨᱢᱩ, ᱩᱯᱨᱩᱢ ᱛᱤᱧ ᱳᱭᱮᱥᱴ ᱵᱮᱝᱜᱚᱞ WB ᱠᱷᱚᱱᱟᱜ ᱤᱧ ᱢᱮᱱᱮᱫ᱾ ᱢᱟ ᱮᱭᱟᱧ ᱠᱚ ᱟᱯᱩᱧ ᱠᱚ ᱱᱚᱣᱟ ᱥᱟᱨᱱᱟ ᱫᱷᱚᱨᱚᱢ ᱥᱟᱨ ᱠᱟᱹᱯᱤ ᱤᱭᱩᱴᱩᱵᱽ ᱪᱮᱱᱮᱞ ᱨᱮᱧ ᱢᱮᱱ ᱯᱟᱥᱱᱟᱣᱮᱫ᱾ ᱢᱟ ᱱᱚᱣᱟ ᱡᱟᱦᱟᱸ ᱱᱚᱣᱟ ᱦᱤᱛᱟᱹᱞ, ᱱᱚᱣᱟ ᱡᱟᱦᱟᱸ ᱦᱤᱛᱟᱹᱞ ᱡᱟᱦᱮᱨ ᱪᱤᱱᱦᱟᱹ ᱡᱟᱦᱟᱸ ᱢᱮᱱᱟᱜᱼᱟ, ᱱᱚᱣᱟ ᱫᱚ ᱥᱟᱨᱱᱟ ᱫᱷᱚᱨᱚᱢ ᱨᱮᱱᱟᱜ ᱠᱟᱱ᱾ ᱢᱟ ᱮᱸᱜᱟᱧ ᱠᱚ ᱟᱯᱩᱧ ᱠᱚ ᱡᱟᱦᱟᱸ ᱥᱟᱱᱟᱢ ᱠᱚᱜᱮ ᱦᱤᱛᱟᱹᱞ ᱪᱮᱫᱚᱜ ᱛᱟᱵᱚᱱ ᱯᱮ, ᱠᱟᱨ ᱛᱟᱵᱚᱱ ᱯᱮ᱾ ᱥᱟᱨᱱᱟ ᱫᱷᱚᱨᱚᱢ ᱚᱞᱪᱤᱠᱤ ᱛᱮ ᱪᱷᱟᱯᱟ ᱟᱠᱟᱱ ᱦᱤᱛᱟᱹᱞ, ᱱᱚᱣᱟ ᱫᱚ ᱡᱟᱦᱮᱨ ᱪᱤᱱᱦᱟᱹ ᱢᱮᱱᱟᱜᱼᱟ᱾ ᱦᱤᱛᱟᱹᱞ ᱥᱟᱨᱱᱟ ᱫᱷᱚᱨᱚᱢ ᱦᱤᱛᱟᱹᱞᱮ, ᱜᱩᱨᱩ ᱜᱚᱢᱠᱮ ᱦᱤᱛᱟᱹᱞᱮ, ᱢᱟᱨᱟᱝ ᱵᱩᱨᱩ ᱦᱤᱛᱟᱹᱞᱮ᱾ ᱟᱵᱚ ᱚᱞᱪᱤᱠᱤ ᱨᱮ ᱩᱱᱟᱹᱜ ᱫᱟᱲᱮ ᱢᱮᱱᱟᱜ ᱛᱟᱵᱚᱱᱟ, ᱥᱟᱨ ᱛᱮ ᱥᱟᱹᱜᱩᱱ ᱧᱟᱢ ᱟᱠᱟᱱ ᱫᱚᱦᱚ ᱧᱟᱢᱚᱜ ᱦᱚᱨ᱾ ᱢᱟ ᱚᱱᱟ ᱞᱮᱠᱟ ᱛᱮᱜᱮ ᱱᱚᱰᱮᱧ ᱢᱮᱱᱮᱫ, ᱢᱟ ᱮᱸᱜᱟᱧ ᱠᱚ ᱟᱯᱩᱧ ᱠᱚ ᱱᱚᱰᱮ ᱜᱮᱞᱮ ᱧᱮᱞ ᱛᱟᱵᱚᱱ ᱯᱮ, ᱦᱮᱡ ᱛᱟᱵᱚᱱᱟ᱾ ᱱᱚᱰᱮ ᱢᱮᱱᱟᱜ ᱟᱠᱟᱫ, ᱚᱱᱟᱜᱤᱧ ᱞᱟᱹᱭᱮᱫ ᱛᱟᱵᱚᱱᱟ᱾ ᱦᱤᱛᱟᱹᱞ ᱠᱷᱚᱱ ᱢᱟᱲᱟᱝ ᱦᱟᱹᱴᱤᱧ᱾ ᱨᱟᱦᱟ ᱫᱚ ᱢᱟᱜᱽ ᱠᱷᱚᱱ ᱵᱟᱦᱟ ᱫᱷᱟᱹᱨᱤᱡ ᱫᱚ ᱡᱟᱹᱛᱩᱨ ᱨᱟᱦᱟ ᱟᱨ ᱮᱴᱟᱜ ᱫᱤᱱ ᱠᱚᱨᱮ ᱫᱚ ᱠᱟᱹᱦᱱᱤ ᱠᱟᱨᱟᱢ ᱡᱟᱹᱨᱱᱤ ᱵᱤᱱᱛᱤ ᱮᱢᱟᱱ ᱨᱟᱦᱟᱛᱮ᱾ ᱫᱷᱚᱨᱢᱚ ᱟᱣᱟᱝ ᱟᱨ ᱫᱷᱟᱹᱨᱛᱤ ᱥᱤᱨᱤᱡ ᱛᱮᱫ ᱨᱮᱭᱟᱜ ᱞᱟᱥᱟᱲᱦᱮᱫ ᱜᱮ ᱫᱷᱚᱨᱢᱚ ᱞᱟᱥᱟᱲᱦᱮᱫ ᱜᱮ ᱟᱢᱟᱜ ᱢᱟᱭᱟᱢ ᱦᱟᱦᱟᱲᱟ ᱫᱷᱚᱨᱚᱢ ᱞᱟᱥᱟᱲᱦᱮᱫ ᱜᱮ᱾ ᱞᱟᱥᱟᱲᱦᱮᱫ ᱜᱮ ᱫᱷᱚᱨᱢᱚ ᱞᱟᱥᱟᱲᱦᱮᱫ ᱜᱮ ᱟᱢᱟᱜ ᱢᱟᱭᱟᱢ ᱦᱟᱦᱟᱲᱟ ᱫᱷᱚᱨᱢᱚ ᱞᱟᱥᱟᱲᱦᱮᱫ ᱜᱮ᱾ ᱥᱮᱨᱢᱟ ᱨᱮᱢᱟ ᱤᱯᱤᱞ ᱮᱸᱜᱮᱞ ᱵᱚᱸᱜᱟ ᱠᱚ ᱟᱹᱪᱩᱨᱚᱜ, ᱫᱷᱟᱹᱨᱛᱤ ᱨᱮᱢᱟ ᱢᱟᱹᱱᱢᱤ ᱠᱚ ᱟᱨ ᱡᱤᱣᱤ ᱠᱚ ᱦᱩᱞᱟᱹᱝᱚᱜ᱾ ᱟᱢᱟᱜ ᱢᱟᱭᱟᱢ ᱦᱟᱦᱟᱲᱟ ᱫᱟᱲᱮ ᱡᱤᱣᱤ ᱠᱚ ᱟᱸᱜᱚᱪ ᱢᱟ, ᱚᱱᱟ ᱢᱮᱱᱛᱮ ᱱᱚᱣᱟ ᱟᱢ ᱱᱚᱝᱠᱟᱢ ᱥᱟᱹᱲᱤᱡ ᱠᱟᱜ᱾ ᱟᱢ ᱠᱷᱟᱱ ᱢᱮᱱᱟᱜ ᱟᱢ ᱫᱚ ᱥᱟᱱᱟᱢ ᱯᱟᱲᱟ ᱜᱮᱢ ᱞᱟᱲᱟᱣ ᱟᱠᱟᱱ ᱢᱮᱱᱟᱜᱼᱟ ᱟᱢᱟᱜ ᱦᱟᱦᱟᱲᱟ ᱫᱟᱲᱮ᱾ ᱟᱢᱟᱜ ᱚᱱᱟ ᱫᱟᱲᱮ ᱛᱮᱜᱮ ᱥᱟᱱᱟᱢ ᱞᱮᱠᱟᱱᱟᱜ ᱟᱹᱨᱩ ᱟᱹᱨᱩ ᱟᱹᱪᱩᱨ ᱵᱤᱦᱩᱨ ᱞᱟᱲᱟ ᱪᱟᱞᱟᱜ ᱠᱟᱱ᱾ ᱵᱩᱜᱤ ᱢᱮᱱᱛᱮ ᱪᱚᱝ ᱵᱟᱝ ᱫᱚ ᱵᱟᱹᱲᱤᱡ ᱢᱮᱱᱛᱮ ᱪᱚᱝ ᱥᱟᱹᱲᱤᱡ ᱛᱮ ᱟᱢᱮᱢ ᱨᱟᱹᱯᱩᱫᱟ, ᱚᱱᱟ ᱨᱟᱹᱯᱩᱫ ᱮᱢ ᱥᱟᱹᱲᱤᱡ᱾ ᱚᱠᱟ ᱞᱮᱠᱟ ᱵᱟᱝ ᱠᱚᱪᱚᱢ ᱥᱟᱹᱲᱤᱡ, ᱚᱱᱟ ᱦᱚᱸ ᱞᱟᱹᱭ ᱵᱟᱢ ᱠᱩᱥᱤᱭᱟᱜ ᱚᱱᱟ ᱠᱚᱫᱚᱢ ᱨᱟᱹᱯᱩᱫ ᱨᱩᱣᱟᱹᱲ ᱠᱮᱫ᱾ ᱢᱟ ᱢᱮᱱᱟᱜ ᱟᱠᱟᱫ, ᱤᱧ ᱞᱟᱹᱭᱮᱫ ᱛᱟᱵᱚᱱᱟ, ᱱᱚᱣᱟ ᱦᱤᱛᱟᱹᱞ ᱨᱮ ᱢᱮᱱᱟᱜᱼᱟ, ᱡᱟᱦᱮᱨ ᱪᱤᱱᱦᱟᱹ ᱢᱮᱱᱟᱜᱼᱟ, ᱱᱚᱜᱼᱚᱭ ᱧᱮᱞ ᱛᱟᱵᱚᱱ ᱯᱮ, ᱛᱚᱞᱟᱥ ᱛᱟᱵᱚᱱ ᱯᱮ᱾ ᱱᱚᱣᱟ ᱫᱚ ᱫᱷᱚᱨᱢᱚᱣᱟᱜ ᱜᱮ ᱠᱟᱱ, ᱵᱤᱫᱩᱣᱟ ᱪᱟᱸᱫᱟᱱ ᱴᱷᱮᱱ ᱚᱞ ᱫᱚ ᱛᱟᱦᱮᱸ ᱠᱟᱱ᱾ ᱨᱚᱲ ᱫᱚᱵᱚᱱ, ᱚᱞ ᱫᱚᱵᱚᱱ ᱦᱤᱲᱤᱧ ᱞᱮᱫ, ᱢᱮᱱᱠᱷᱟᱱ ᱨᱚᱲ ᱫᱚ ᱠᱟᱛᱷᱟ ᱛᱟᱦᱮᱸ ᱠᱟᱱ᱾ ᱚᱞ ᱫᱚ, ᱚᱞ ᱟᱨ ᱨᱚᱲ ᱫᱚ ᱥᱮᱫᱟᱭ ᱨᱮᱭᱟᱜ ᱠᱟᱱ ᱜᱮ᱾ ᱢᱟ ᱜᱩᱨᱩ ᱜᱚᱢᱠᱮ ᱚᱞ ᱛᱚᱞ ᱠᱟᱛᱮᱫ ᱞᱟᱹᱭᱟᱫ ᱵᱚᱱᱟᱭ, ᱥᱟᱨᱱᱟ ᱫᱷᱚᱨᱚᱢ ᱦᱤᱛᱟᱹᱞᱮ ᱢᱟᱨᱟᱝ ᱵᱩᱨᱩ ᱦᱤᱨᱞᱮ, ᱥᱟᱨ ᱛᱮ ᱥᱟᱹᱜᱩᱱ ᱟᱠᱟᱱ ᱫᱷᱚᱨᱚᱢ᱾ ᱯᱤᱞᱪᱩ ᱛᱟᱹᱠᱤᱱ ᱥᱟᱨ ᱛᱮᱠᱤᱱ ᱥᱟᱹᱜᱩᱱ ᱞᱮᱫ, ᱚᱱᱟ ᱠᱷᱟᱹᱛᱤᱨ ᱟᱵᱚ ᱫᱚ ᱥᱟᱨᱱᱟ ᱫᱚᱦᱚ ᱧᱟᱢᱚᱜ ᱦᱚᱨ ᱜᱮ ᱫᱷᱚᱨᱚᱢ ᱠᱟᱱ᱾ ᱢᱟ ᱱᱚᱣᱟ ᱧᱮᱞ ᱛᱟᱵᱚᱱ ᱯᱮ᱾ ᱛᱮᱦᱮᱧ ᱫᱚ ᱦᱩᱭᱩᱜ ᱠᱟᱱᱟ ᱵᱟᱹᱭᱥᱟᱹᱠᱷ ᱵᱚᱸᱜᱟ ᱢᱩᱞᱩᱜ 1 ᱠᱟᱱ, 1977 ᱥᱟᱞ ᱞᱮᱠᱟᱛᱮ ᱜᱩᱨᱩ ᱜᱚᱢᱠᱮ ᱨᱚᱜᱷᱩᱱᱟᱛᱷ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ ᱞᱮᱠᱟᱛᱮ ᱵᱮᱛᱠᱩᱸᱫᱽᱨᱤ ᱰᱟᱹᱦᱤ ᱨᱮ ᱡᱮᱜᱮᱛ ᱵᱤᱨᱫᱟᱹᱜᱟᱲ ᱨᱮ ᱡᱟᱦᱟᱸᱭ ᱫᱷᱤᱨᱤ ᱵᱤᱫ ᱟᱠᱟᱫ, ᱛᱷᱟᱯᱚᱱ ᱟᱠᱟᱫ, ᱚᱱᱟ ᱞᱮᱠᱟᱛᱮ 1977 ᱥᱟᱞ ᱞᱮᱠᱟ ᱛᱮᱫᱚ ᱛᱮᱦᱮᱧ ᱫᱚ ᱦᱩᱭᱩᱜ ᱠᱟᱱᱟ ᱚᱛᱮ ᱢᱟᱦᱟ᱾ ᱟᱨ ᱢᱩᱞᱩᱜ ᱵᱟᱹᱭᱥᱟᱹᱠᱷ ᱢᱩᱞᱩᱜ 1 ᱠᱟᱱ᱾ ᱢᱟ 2025 ᱥᱟᱨᱱᱟ ᱫᱷᱚᱨᱚᱢ ᱥᱟᱨ ᱠᱚᱜ ᱥᱟᱹᱜᱩᱱ ᱠᱚᱜ ᱢᱟ᱾ ᱥᱟᱨᱱᱟ ᱫᱷᱚᱨᱚᱢ ᱨᱮ ᱟᱭᱢᱟ ᱜᱟᱱ ᱠᱟᱛᱷᱟ ᱢᱮᱱᱟᱜ ᱟᱠᱟᱫ ᱢᱟ᱾ ᱦᱤᱛ ᱦᱚᱨ ᱵᱟᱨ ᱯᱟᱸᱡᱟᱭ ᱢᱟ, ᱦᱤᱛ ᱦᱚᱨ ᱵᱟᱨ, ᱦᱤᱛ ᱫᱚ ᱦᱤᱛᱟᱹᱞ, ᱵᱟᱨ ᱛᱮᱫᱚ ᱵᱟᱠᱷᱮᱲ, ᱦᱚᱨ ᱛᱮᱫᱚ ᱦᱚᱲ ᱥᱮᱨᱮᱧ᱾ ᱤᱧ ᱜᱮ ᱥᱟᱨᱱᱟ ᱫᱷᱚᱨᱚᱢ ᱜᱩᱨᱩ ᱪᱮᱞᱟ ᱠᱟᱹᱱᱟᱹᱧ ᱫᱚ, ᱪᱮᱞᱟ ᱞᱮᱠᱟᱛᱤᱧ ᱞᱟᱹᱭ ᱯᱨᱚᱪᱟᱨᱟᱹᱧ ᱫᱮᱥ ᱫᱤᱥᱚᱢ ᱨᱮ᱾ ᱢᱟ ᱫᱷᱚᱨᱢᱚ ᱢᱮᱱᱟᱭᱟ, ᱫᱷᱚᱨᱢᱚ ᱢᱮᱱᱟᱭᱟ, ᱫᱷᱚᱨᱢᱚ ᱫᱚ ᱥᱤᱧ ᱵᱚᱸᱜᱟ ᱨᱮ ᱚᱢ ᱟᱠᱟᱫ ᱟᱭᱟᱜ ᱛᱟᱨᱟᱥ ᱫᱚ᱾ ᱢᱟ ᱮᱸᱜᱟᱧ ᱠᱚ ᱟᱹᱯᱩᱧ ᱠᱚ, ᱥᱚᱡᱷᱮ ᱛᱟᱵᱚᱱ ᱯᱮ, ᱧᱮᱞ ᱥᱚᱡᱷᱮ ᱛᱟᱵᱚᱱ ᱯᱮ, ᱡᱟᱦᱟᱸ ᱠᱚᱨᱮ ᱮᱛᱚᱢ ᱠᱚᱧ ᱥᱟᱢᱟᱝ ᱯᱮ ᱪᱮᱫ ᱞᱮᱱᱠᱷᱟᱱ ᱧᱮᱞ ᱥᱚᱡᱷᱮ ᱛᱟᱵᱚᱱ ᱯᱮ᱾ ᱢᱟ ᱱᱚᱣᱟ ᱞᱟᱹᱭ ᱠᱟᱛᱮ ᱜᱮ ᱱᱚᱰᱮ ᱜᱤᱧ ᱢᱩᱪᱟᱹᱫ ᱠᱮᱫᱟ᱾ ᱛᱮᱦᱮᱧ ᱫᱚ ᱦᱤᱛᱟᱹᱞ ᱠᱷᱚᱱᱟᱜ ᱤᱧ ᱢᱮᱱ ᱠᱮᱫᱟ, ᱦᱤᱛᱟᱹᱞ, ᱦᱤᱛ ᱦᱚᱨ ᱵᱟᱨ, ᱦᱤᱛ ᱯᱟᱸᱡᱟᱭ ᱛᱟᱵᱚᱱ ᱯᱮ, ᱦᱤᱛ ᱨᱟᱭᱨᱤᱛ ᱯᱟᱸᱡᱟᱭ ᱛᱟᱵᱚᱱ ᱯᱮ, ᱥᱟᱨᱱᱟ ᱫᱷᱚᱨᱚᱢ ᱦᱤᱛᱟᱹᱞᱟᱹᱭ, ᱦᱤᱛᱟᱹᱞ, ᱜᱩᱨᱩ ᱜᱚᱢᱠᱮ ᱦᱤᱛᱟᱹᱞᱟᱹᱭ, ᱢᱟᱨᱟᱝ ᱵᱩᱨᱩ ᱦᱤᱛᱟᱹᱞᱟᱹᱭ᱾ ᱢᱟ ᱥᱟᱱᱟᱢ ᱠᱚᱜᱮ ᱮᱸᱜᱟᱧ ᱠᱚ ᱟᱹᱯᱩᱧ ᱠᱚ ᱥᱟᱨᱦᱟᱣ ᱥᱮᱞᱮᱫ ᱡᱚᱦᱟᱨ᱾ ᱛᱮᱦᱮᱧ ᱚᱛᱮ ᱢᱟᱦᱟ ᱨᱮᱧ ᱢᱮᱱ ᱠᱮᱫ, ᱡᱟᱦᱟᱸ ᱠᱚᱨᱮ ᱮᱛᱚᱢ ᱠᱚᱧ ᱥᱟᱢᱟᱝ ᱪᱮᱫ ᱞᱮᱠᱟ ᱱᱤᱭᱟᱹ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱱᱚᱣᱟ ᱞᱟᱹᱜᱤᱫ ᱛᱮ ᱱᱚᱰᱮ ᱜᱮ ᱢᱩᱪᱟᱹᱫ ᱠᱮᱫᱟ᱾ ᱢᱟ ᱥᱟᱱᱟᱢ ᱠᱚᱜᱮ ᱡᱚᱦᱟᱨ᱾